ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢᱮᱫ ᱯᱮ ᱧᱮᱞ ᱢᱟ᱾ ᱦᱤᱱᱟᱹᱧᱟ ᱢᱚᱛᱞᱚᱵ ᱯᱩᱨᱤ ᱨᱮ᱾ ᱮᱠᱪᱩᱭᱮᱞᱤ ᱨᱮ ᱟᱹᱰᱤ ᱫᱤᱱ ᱠᱷᱚᱱ ᱵᱞᱚᱜ ᱵᱟᱭ ᱦᱤᱡᱩᱜ ᱠᱟᱱ ᱛᱟᱦᱮᱸᱫ, ᱥᱮ ᱟᱹᱰᱤ ᱜᱟᱱ ᱯᱨᱚᱵᱞᱮᱢ ᱪᱟᱹᱞᱩ ᱟᱠᱟᱱᱟ ᱤᱧᱟᱹᱜ ᱞᱟᱭᱤᱯᱷ ᱨᱮ, ᱚᱱᱟ ᱠᱚ ᱛᱟᱭᱱᱚᱢ ᱛᱮᱧ ᱞᱟᱹᱭ ᱟᱯᱮᱭᱟ᱾ ᱟᱨ ᱪᱤᱞ ᱵᱟᱠᱷᱨᱟ ᱠᱤᱪᱷᱩ ᱫᱤᱱ ᱯᱩᱨᱤᱧ ᱦᱮᱡ ᱟᱠᱟᱱᱟ ᱱᱟᱦᱟᱜ, ᱟᱨ ᱤᱧ ᱡᱚᱴᱟᱣ ᱠᱚᱦᱚᱸ ᱠᱚ ᱦᱮᱡ ᱟᱠᱟᱱᱟ᱾ ᱟᱨ ᱱᱚᱝᱠᱟ ᱦᱮᱱᱟᱜᱼᱟ ᱟᱞᱮᱭᱟᱜ ᱦᱳᱴᱮᱞ, ᱟᱨ ᱱᱚᱣᱟ ᱫᱚ ᱤᱱᱰᱳᱨ ᱥᱟᱭᱤᱰ ᱠᱟᱱᱟ᱾ ᱤᱧ ᱨᱮᱱ ᱡᱟᱦᱟᱸ ᱯᱷᱨᱮᱱᱰ ᱢᱮᱱᱟᱜ ᱠᱚᱣᱟ, ᱩᱱᱠᱩ ᱡᱚᱛᱚ ᱠᱳᱞᱠᱟᱛᱟ ᱨᱮᱱ ᱠᱟᱱᱟ ᱠᱚ᱾ ᱟᱨ 2 ᱢᱟᱱᱛᱷ ᱢᱟᱲᱟᱝ ᱨᱮ ᱯᱞᱟᱱ ᱦᱩᱭ ᱞᱮᱱᱟ ᱠᱤ ᱱᱚᱝᱠᱟ ᱠᱳᱞᱠᱟᱛᱟ, ᱥᱚᱨᱤ, ᱢᱚᱛᱞᱚᱵ ᱯᱩᱨᱤ ᱦᱤᱡᱩᱜ ᱵᱟᱠᱷᱨᱟ, ᱵᱟᱴ ᱚᱱᱟ ᱛᱟᱞᱟᱨᱮ ᱢᱚᱛᱞᱚᱵ, ᱟᱨ ᱛᱟᱞᱟᱨᱮ ᱢᱚᱛᱞᱚᱵ ᱵᱟᱨᱤᱯᱟᱫᱟ ᱦᱮᱡ ᱯᱚᱨᱮ ᱢᱤᱭᱩᱡᱤᱠ ᱵᱷᱤᱰᱤᱭᱳ ᱠᱟᱹᱢᱤ ᱨᱮ ᱩᱱᱟᱹᱜ ᱵᱤᱡᱤ ᱛᱟᱦᱮᱸ ᱞᱮᱱᱟᱹᱧ ᱠᱤ ᱢᱚᱛᱞᱚᱵ ᱟᱠᱚ ᱥᱟᱞᱟᱜ ᱨᱚᱯᱚᱲ ᱠᱤᱪᱷᱩ ᱫᱤᱱ ᱵᱚᱱᱫ ᱛᱟᱦᱮᱸ ᱞᱮᱱᱟ᱾ ᱟᱨ ᱢᱚᱛᱞᱚᱵ ᱱᱚᱝᱠᱟ ᱜᱮ ᱟᱯᱮ ᱵᱷᱤᱰᱤᱭᱳ ᱦᱚᱸ ᱟᱹᱰᱤ ᱠᱚᱢ ᱯᱮ ᱧᱮᱞ ᱟᱠᱟᱫᱼᱟ᱾ ᱛᱚ ᱚᱱᱟ ᱛᱟᱞᱟᱨᱮ ᱦᱚᱞᱟ ᱢᱟᱦᱫᱮᱨ ᱰᱟᱭᱨᱮᱠᱴᱞᱤ ᱜᱮᱠᱚ ᱢᱮᱱ ᱠᱮᱜᱼᱟ ᱠᱤ ᱟᱞᱮ ᱯᱞᱟᱱ ᱟᱠᱟᱫ ᱞᱮ ᱯᱩᱱ ᱦᱚᱲ ᱞᱮ ᱥᱮᱱᱚᱜ ᱠᱟᱱᱟ, ᱟᱨ ᱟᱢ ᱦᱤᱡᱩᱜ ᱟᱢ ᱪᱮ ᱵᱟᱝᱟ ᱟᱢᱟᱜ ᱢᱟᱨᱡᱤ, ᱢᱚᱛᱞᱚᱵ ᱛᱷᱚᱲᱟ ᱫᱷᱚᱢᱠᱟᱣ ᱫᱷᱟᱨᱟ ᱠᱟᱛᱮ᱾ ᱥᱳ ᱫᱮᱱ ᱯᱞᱟᱱ ᱞᱮᱜᱼᱟ ᱠᱚ, ᱛᱚ ᱴᱷᱤᱠ ᱜᱮᱭᱟ ᱟᱯᱮ ᱥᱮᱱᱚᱜ ᱯᱮ, ᱤᱧ ᱧᱮᱞᱮᱜᱼᱟ, ᱫᱷᱚᱨᱚ ᱯᱷᱨᱤ ᱮᱱᱟᱹᱧ, ᱫᱷᱚᱨᱚ ᱱᱟᱜ ᱤᱧ ᱥᱮᱱᱚᱜᱼᱟ᱾ ᱛᱚ ᱯᱷᱟᱭᱱᱟᱞᱤ ᱟᱨᱦᱚᱸ ᱦᱚᱞᱟ ᱧᱤᱫᱟᱹ ᱟᱠᱚ ᱠᱚ ᱚᱰᱚᱠ ᱮᱱᱟ, ᱛᱚ ᱤᱧ ᱦᱚᱸᱧ ᱢᱮᱱᱟ ᱴᱷᱤᱠ ᱜᱮᱭᱟ ᱪᱚᱞᱚ, ᱥᱚᱰᱮᱱᱞᱤ ᱜᱮ ᱚᱰᱚᱠ ᱮᱱᱟᱹᱧ᱾ ᱟᱨ ᱪᱮᱫ ᱦᱚᱸ ᱚᱱᱠᱟ ᱯᱞᱟᱱ ᱵᱟᱭ ᱛᱟᱦᱮᱸ ᱞᱮᱱᱟ, ᱵᱤᱥᱟᱞ ᱥᱚᱯᱤᱝ ᱠᱮᱜ ᱟᱹᱧ ᱟᱨ ᱚᱰᱚᱠ ᱮᱱᱟᱹᱧ᱾ ᱟᱨ ᱯᱨᱚᱵᱞᱮᱢ ᱠᱤᱪᱷᱩ ᱜᱟᱱ ᱥᱮᱱᱚᱜ ᱠᱟᱱ ᱜᱮᱭᱟ, ᱚᱱᱟ ᱢᱟ ᱵᱟᱫ ᱛᱮ ᱱᱟᱦᱟᱜ ᱤᱧ ᱞᱟᱹᱭ ᱟᱯᱮᱭᱟ᱾ ᱥᱳ ᱱᱤᱛᱚᱝ ᱫᱚ ᱢᱟᱲᱟᱝ ᱫᱮᱞᱟ ᱵᱚᱱ ᱥᱤ ᱵᱤᱪ ᱭᱟ ᱢᱟᱨᱤᱱ ᱰᱨᱟᱭᱤᱵᱷ ᱟᱨ ᱵᱟᱝᱠᱷᱟᱱ ᱚᱠᱟ ᱥᱮᱱᱟᱜ ᱥᱮᱱᱚᱜ ᱯᱞᱟᱱ ᱦᱟᱸᱜ ᱞᱮ ᱯᱞᱟᱱᱮᱜᱼᱟ᱾ ᱥᱳ ᱚᱱᱛᱮ ᱢᱟᱲᱟᱝ ᱵᱚᱱ ᱥᱮᱱᱚᱜᱼᱟ ᱟᱨ ᱡᱚᱴᱟᱣ ᱠᱚ ᱱᱟᱦᱟᱜ ᱤᱧ ᱫᱮᱠᱷᱟᱣ ᱟᱯᱮᱭᱟ ᱚᱠᱚᱭ ᱠᱚ ᱢᱮᱱᱟᱜ ᱠᱚᱣᱟ᱾ ᱥᱳ ᱱᱚᱣᱟ ᱯᱟᱥᱴᱟ ᱨᱮ ᱡᱟᱦᱟᱸ ᱴᱮᱢᱯᱮᱞ ᱢᱮᱱᱟᱜᱼᱟ ᱱᱚᱣᱟ ᱛᱟᱭᱚᱢ ᱨᱮ, ᱟᱨ ᱢᱟᱲᱟᱝ ᱫᱚ ᱱᱚᱰᱮ ᱱᱚᱣᱟ ᱵᱟᱝ ᱛᱟᱦᱮᱸ ᱞᱮᱱᱟ, ᱛᱚ ᱟᱹᱰᱤᱜᱟᱱ ᱥᱳ ᱢᱚᱛᱞᱚᱵ ᱟᱹᱰᱤ ᱪᱮᱦᱨᱟ ᱧᱮᱞᱚᱜ ᱠᱟᱱ ᱛᱟᱦᱮᱸᱫ᱾ ᱵᱟᱴ ᱱᱮᱛᱟᱨ ᱡᱚᱠᱷᱚᱱ ᱱᱚᱣᱟ ᱠᱚ ᱵᱮᱱᱟᱣ ᱠᱮᱜᱼᱟ ᱥᱮ, ᱟᱨ ᱴᱮᱢᱯᱮᱞ ᱱᱚᱣᱟ ᱨᱳᱰ ᱛᱮ ᱵᱟᱭ ᱧᱮᱞᱚᱜ ᱠᱟᱱᱟ, ᱠᱷᱟᱹᱞᱤ ᱦᱟᱱᱟ ᱯᱟᱥᱴᱟ ᱠᱷᱚᱱ ᱜᱮ ᱧᱮᱞᱚᱜ ᱠᱟᱱᱟ᱾ ᱟᱨ ᱩᱱᱟᱹᱜ ᱠᱷᱟᱥ ᱦᱚᱸ ᱵᱟᱝ ᱵᱩᱡᱷᱟᱹᱜ ᱠᱟᱱᱟ, ᱵᱟᱴ ᱵᱮᱥ ᱦᱚᱸ ᱵᱮᱥ ᱜᱮ, ᱰᱮᱵᱷᱞᱚᱯ ᱫᱚ ᱰᱮᱵᱷᱞᱚᱯ ᱟᱠᱟᱱᱟ᱾ ᱵᱟᱴ ᱢᱟᱲᱟᱝ ᱡᱟᱦᱟᱸ ᱞᱮᱠᱟ ᱱᱚᱣᱟ ᱨᱳᱰ ᱠᱚᱨᱮ ᱫᱚᱠᱟᱱ ᱛᱟᱦᱮᱱ ᱛᱟᱦᱮᱸᱫ, ᱵᱟᱴ ᱱᱤᱛᱚᱝ ᱵᱟᱹᱱᱩᱜ ᱟᱹᱱᱤᱡ᱾ ᱛᱚᱛᱷᱟᱯᱤ ᱟᱹᱰᱤ ᱫᱤᱱ ᱯᱚᱨᱮᱧ ᱧᱮᱞᱮᱜᱼᱟ, ᱛᱟᱞᱟᱨᱮ ᱦᱮᱡ ᱫᱚᱧ ᱦᱮᱡ ᱞᱮᱱᱟ, ᱢᱮᱱᱠᱷᱟᱱ ᱩᱱᱟᱹᱜ ᱵᱮᱥ ᱪᱚᱨᱚᱠ ᱵᱟᱹᱧ ᱧᱮᱞ ᱞᱮᱜᱼᱟ᱾ ᱛᱚ ᱱᱚᱣᱟ ᱛᱟᱭᱚᱢ ᱨᱮ ᱢᱮᱱ ᱴᱮᱢᱯᱮᱞ ᱡᱟᱦᱟᱸ ᱢᱮᱱᱟᱜᱼᱟ ᱱᱟᱦᱟᱜ, ᱚᱱᱟ ᱦᱟᱸᱜ ᱤᱧ ᱫᱮᱠᱷᱟᱣ ᱟᱯᱮᱭᱟ, ᱛᱟᱨᱯᱚᱨᱮ ᱥᱤ ᱵᱤᱪ ᱵᱚᱱ ᱥᱮᱱᱚᱜᱼᱟ᱾ ᱥᱳ ᱥᱴᱮ ᱴᱤᱭᱩᱱ᱾ ᱱᱚᱰᱮ ᱠᱤᱪᱷᱩ ᱜᱟᱱ ᱦᱟᱹᱲᱩ ᱮᱱᱮᱡ ᱠᱟᱱᱟ ᱢᱮᱱᱟᱜ ᱠᱚᱣᱟ, ᱩᱱᱠᱩ ᱥᱟᱞᱟᱜ ᱮᱱᱮᱡ ᱡᱚᱝ ᱠᱟᱹᱱᱟᱹᱧ᱾ ᱩᱱᱠᱩ ᱮᱠᱫᱚᱢ ᱠᱟᱹᱴᱤᱡ ᱠᱟᱹᱴᱤᱡ ᱜᱟᱹᱲᱤ ᱠᱟᱱᱟ ᱠᱚ᱾ ᱱᱚᱰᱮ ᱢᱤᱫᱴᱟᱝ ᱢᱮᱱᱟᱭᱟ ᱦᱟᱹᱱᱠᱩ ᱪᱚᱴ ᱠᱚᱨᱮ᱾ ᱵᱚᱛᱚᱨᱚᱜ ᱠᱟᱱᱟ ᱠᱚ ᱮᱠᱫᱚᱢ᱾ ᱟᱨ ᱤᱧ ᱨᱮᱱ ᱡᱚᱴᱟᱣ ᱠᱚ ᱢᱟᱲᱟᱝ ᱥᱮᱫ ᱢᱮᱱᱟᱜ ᱠᱚᱣᱟ, ᱵᱳᱨᱤᱝᱚᱜ ᱠᱟᱱᱟ ᱠᱚ᱾ ᱮᱠᱪᱩᱭᱮᱞᱤ ᱟᱠᱚ ᱥᱮᱛᱟᱜ, ᱥᱤᱱ ᱱᱚᱣᱟ ᱦᱩᱭ ᱠᱟᱱᱟ, ᱥᱮᱛᱟᱜ ᱯᱩᱨᱤ ᱠᱚ ᱦᱮᱡ ᱟᱠᱟᱱᱟ᱾ ᱟᱨ ᱚᱱᱠᱟᱱ ᱡᱟᱭᱜᱟ ᱨᱮᱠᱚ ᱥᱮᱱ ᱟᱠᱟᱱᱟ, ᱵᱤᱪ, ᱡᱟᱦᱟᱸ ᱨᱮᱠᱤ ᱜᱳᱞᱰᱮᱱ ᱵᱤᱪ ᱠᱷᱚᱱ ᱦᱟᱱᱛᱮ ᱢᱟᱲᱟᱝ ᱥᱮᱫ, ᱟᱨ ᱚᱸᱰᱮ ᱫᱚ ᱦᱚᱲ ᱜᱮ ᱵᱟᱹᱱᱩᱜ ᱠᱚᱣᱟ᱾ ᱟᱫᱚ ᱟᱠᱚ ᱫᱚᱠᱚ ᱵᱟᱲᱟᱭᱟ ᱫᱚ ᱯᱩᱨᱤ ᱨᱮᱫᱚ ᱤᱱᱟᱹᱜᱮ ᱥᱤ ᱵᱤᱪ ᱫᱚ ᱢᱮᱱᱟᱜᱼᱟ, ᱵᱟᱴ ᱟᱨᱦᱚᱸ ᱱᱚᱛᱮ ᱨᱮ ᱵᱤᱪ ᱢᱮᱱᱟᱜᱼᱟ ᱢᱮᱱᱛᱮ ᱵᱟᱠᱚ ᱵᱟᱲᱟᱭᱟ᱾ ᱛᱚ ᱱᱤᱛᱚᱜ ᱩᱱᱠᱩᱧ ᱤᱫᱤᱭᱮᱫ ᱠᱚᱣᱟ᱾ ᱟᱨ ᱮᱠᱪᱩᱭᱮᱞᱤ ᱯᱩᱨᱤ ᱛᱮ ᱤᱧ ᱵᱳᱨᱤᱝ ᱜᱮ ᱵᱩᱡᱷᱟᱹᱜ ᱠᱟᱱᱟ᱾ ᱤᱧ ᱢᱟ ᱟᱹᱰᱤ ᱫᱷᱟᱣ ᱤᱧ ᱦᱮᱡ ᱟᱠᱟᱱᱟ, ᱵᱟᱴ ᱦᱚᱲ ᱥᱮ ᱩᱱᱟᱹᱜ ᱵᱟᱠᱚ ᱥᱟᱸᱜᱮ ᱟᱠᱟᱱᱟ, ᱟᱨ ᱴᱮᱢᱯᱚᱞ ᱵᱷᱤᱛᱤᱨ ᱦᱚᱸ ᱥᱮᱱᱚᱜ ᱵᱟᱠᱷᱨᱟ ᱥᱮᱱ ᱵᱟᱠᱚ ᱥᱮᱱ ᱦᱚᱪᱚᱣᱟᱜ ᱠᱟᱱᱟ᱾ ᱛᱚ ᱧᱮᱞ ᱮᱫ ᱦᱟᱸᱜ ᱪᱮᱫ ᱞᱮᱠᱟ, ᱫᱷᱚᱨᱚ ᱱᱤᱛᱚᱜ ᱦᱚᱲ ᱠᱚ ᱛᱟᱦᱮᱸ ᱠᱚᱜ, ᱤᱱᱴᱟᱨᱮᱥᱴᱤᱝ ᱧᱚᱜ ᱵᱩᱡᱷᱟᱹᱜᱼᱟ᱾ ᱟᱨ ᱫᱟᱜ ᱮᱫᱟᱭ ᱥᱮ ᱞᱚᱥᱚᱫ, ᱟᱹᱰᱤ ᱜᱟᱱ ᱞᱚᱥᱚᱫᱚᱜ ᱠᱟᱱᱟ ᱮᱠᱫᱚᱢ᱾ ᱱᱟᱭᱟ ᱠᱟᱯᱲᱟ ᱠᱷᱟᱹᱨᱤᱫ ᱠᱤᱨᱤᱧ ᱞᱮᱫ, ᱚᱱᱟ ᱠᱚ ᱡᱚᱛᱚ ᱞᱚᱥᱚᱫ ᱮᱱᱟ᱾ ᱱᱤᱛᱚᱜ ᱫᱚ ᱜᱳᱞᱟ ᱞᱮ ᱡᱚᱢᱮᱜᱼᱟ, ᱟᱨ ᱱᱩᱭᱟᱜ ᱜᱳᱞᱟ ᱢᱟ ᱫᱟᱜ ᱪᱟᱵᱟᱭᱮᱱᱟ᱾ ᱟᱨ ᱪᱮᱫ ᱞᱮᱠᱟᱢ ᱵᱩᱡᱷᱟᱹᱣᱮᱜᱼᱟ? ᱟᱹᱰᱤ ᱢᱚᱡᱽ᱾ ᱟᱨ ᱱᱩᱠᱩ ᱡᱚᱛᱚ ᱤᱧ ᱨᱮᱱ ᱯᱷᱨᱮᱱᱰ ᱠᱚ᱾ ᱟᱨ ᱥᱮᱛᱟᱜ ᱫᱚ ᱦᱟᱱᱟ ᱯᱟᱥᱴᱟ ᱵᱤᱪ ᱠᱚ ᱥᱮᱱ ᱞᱮᱱᱟ, ᱟᱨ ᱟᱫ ᱟᱠᱟᱱ ᱛᱮᱠᱚ ᱤᱧ ᱜᱮ ᱩᱞᱴᱟᱹ ᱛᱮᱠᱚ ᱨᱚᱦᱮᱫᱤᱧ ᱠᱟᱱᱟ ᱠᱚ, ᱢᱤᱛᱟᱹᱧ ᱠᱟᱱᱟ, "ᱵᱟᱝ ᱜᱮ, ᱚᱠᱟᱨᱮ ᱢᱮᱱᱟᱢᱟ? ᱵᱟᱞᱮ ᱧᱟᱢᱮᱫ ᱢᱮᱭᱟ᱾" ᱜᱚᱴᱟ ᱱᱚᱣᱟ ᱵᱤᱪ ᱨᱮ ᱯᱟᱱᱛᱮ ᱯᱟᱱᱛᱮ ᱞᱟᱸᱜᱟ ᱪᱟᱵᱟᱭᱮᱱᱟ᱾ ᱟᱨ ᱱᱚᱸᱰᱮ ᱯᱩᱨᱟᱹ ᱦᱚᱲ ᱵᱷᱤᱲ ᱢᱮᱱᱟᱜ ᱠᱚᱣᱟ, ᱟᱨ ᱜᱳᱞᱟ ᱞᱮ ᱴᱨᱟᱭᱮᱜᱼᱟ᱾ ᱯᱷᱳᱴᱳ ᱠᱚᱞᱮ ᱛᱩᱞᱟᱹᱣᱮᱜᱼᱟ᱾ ᱟᱨ ᱱᱚᱰᱮ ᱮᱢᱚᱱ ᱰᱷᱮᱨ ᱩᱱᱠᱩ ᱜᱷᱳᱲᱟ ᱠᱚ ᱦᱮᱱᱟᱜ ᱠᱚᱣᱟ, ᱦᱟᱹᱛᱤ ᱠᱚ, ᱪᱤᱞᱤ ᱠᱚ ᱪᱚ᱾ ᱟᱨ ᱱᱤᱛᱚᱜ ᱱᱟᱦᱟᱜ ᱱᱩᱠᱩ ᱥᱚᱨᱜᱚ ᱫᱩᱣᱟᱨ ᱡᱟᱦᱟᱸ ᱴᱷᱮᱱ ᱦᱚᱲ ᱠᱚ ᱨᱟᱯᱟᱜ ᱠᱚᱣᱟ ᱥᱮ, ᱚᱸᱰᱮ ᱱᱟᱦᱟᱜ ᱞᱮ ᱥᱮᱱᱚᱜ ᱞᱟᱹᱜᱤᱫ᱾ ᱥᱳ, ᱧᱮᱞ ᱧᱚᱜ ᱦᱚᱪᱚ ᱠᱚᱣᱟᱹᱧ᱾ ᱟᱨ ᱪᱮᱫ, ᱧᱮᱞ ᱦᱟᱛᱟᱲ ᱯᱮ᱾ ᱤᱧ ᱢᱟ ᱫᱤᱱ ᱫᱤᱱ ᱜᱮ ᱯᱩᱨᱤᱧ ᱧᱮᱞ ᱟᱠᱟᱫ, ᱤᱱᱴᱟᱨᱮᱥᱴᱤᱝ ᱩᱱᱟᱹᱜ ᱵᱟᱹᱧ ᱵᱩᱡᱷᱟᱹᱣᱟ᱾ ᱵᱮᱥ ᱜᱮ ᱮᱱᱛᱮ ᱨᱮᱦᱚᱸ ᱴᱷᱤᱠ ᱜᱮᱭᱟ, ᱵᱮᱥ ᱵᱩᱡᱷᱟᱹᱜ ᱠᱟᱱᱟ᱾ ᱩᱱᱟᱹᱜ ᱫᱤᱱ ᱠᱷᱚᱱ ᱚᱠᱟ ᱥᱮᱫ ᱫᱟᱬᱟᱱ ᱵᱟᱹᱧ ᱥᱮᱱ ᱞᱮᱱᱟ, ᱞᱟᱜᱽᱵᱷᱟᱜᱽ ᱢᱤᱫ ᱪᱟᱸᱫᱚ ᱦᱩᱭᱮᱱᱟ᱾ ᱪᱚᱞᱚ, ᱜᱩᱰ ᱢᱚᱨᱱᱤᱝ᱾ ᱢᱚᱛᱞᱚᱵ, ᱦᱚᱞᱟ ᱢᱟ ᱫᱟᱬᱟ ᱵᱟᱲᱟ ᱠᱟᱛᱮ ᱩᱱᱟᱹᱜ ᱞᱮ ᱞᱟᱸᱜᱟᱭᱮᱱᱟ ᱟᱨ ᱤᱧᱟᱹᱜ ᱯᱷᱳᱱ ᱨᱮᱭᱟᱜ, ᱥᱚᱨᱤ, ᱯᱷᱳᱱ ᱤᱧ ᱢᱮᱱᱮᱫ, ᱜᱳᱯᱨᱳ ᱨᱮᱭᱟᱜ ᱪᱟᱨᱡᱽ ᱦᱚᱸ ᱪᱟᱵᱟ ᱞᱮᱱᱟ᱾ ᱥᱳ, ᱚᱱᱟ ᱠᱷᱟᱹᱛᱤᱨ ᱦᱚᱞᱟ ᱩᱱᱟᱹᱜ ᱵᱟᱹᱧ ᱵᱞᱚᱜᱤᱝ ᱫᱟᱲᱮᱭᱟᱫᱟ᱾ ᱟᱨ ᱱᱚᱸᱰᱮ ᱠᱷᱚᱱ ᱱᱚᱣᱟ ᱫᱚ ᱛᱟᱦᱞᱮ ᱡᱟᱦᱟᱸ ᱦᱳᱴᱮᱞ ᱪᱮᱛᱟᱱ ᱨᱮ ᱢᱤᱱᱟᱹᱧᱟ, ᱟᱨ ᱱᱚᱝᱠᱟ ᱫᱚ ᱥᱤᱫᱷᱟᱹ ᱨᱳᱰ ᱢᱮᱱᱟᱜᱼᱟ, ᱦᱟᱱᱛᱮ ᱨᱮᱫᱚ ᱥᱤ ᱵᱤᱪ ᱢᱮᱱᱟᱜᱼᱟ᱾ ᱟᱨ ᱱᱚᱛᱮ ᱨᱮ ᱜᱚᱴᱟ ᱦᱳᱴᱮᱞ ᱨᱮᱭᱟᱜ ᱢᱚᱛᱞᱚᱵ ᱵᱟᱞᱠᱚᱱᱤ ᱪᱮᱛᱟᱱ ᱛᱮ ᱦᱮᱡ ᱟᱠᱟᱱᱟ᱾ ᱟᱨ ᱢᱚᱛᱞᱚᱵ ᱯᱷᱟᱨᱥᱴ, ᱥᱮᱠᱮᱱᱰ, ᱛᱷᱟᱨᱰ ᱯᱷᱞᱳᱨ ᱨᱮ ᱢᱮᱱᱟᱜ ᱞᱮᱭᱟ᱾ ᱯᱷᱳᱨᱛᱷ ᱯᱷᱞᱳᱨ ᱫᱚ ᱵᱟᱞᱠᱚᱱᱤ ᱠᱟᱱᱟ, ᱢᱚᱛᱞᱚᱵ ᱵᱟᱞᱠᱚᱱᱤ ᱢᱮᱱᱮᱫ, ᱢᱚᱛᱞᱚᱵ ᱪᱷᱟᱫᱽ ᱠᱟᱱᱟ᱾ ᱛᱚ ᱥᱮᱛᱟᱜ ᱵᱮᱲᱟ ᱡᱟᱞᱟ ᱥᱮᱱ ᱞᱮᱱ ᱜᱮ ᱱᱚᱣᱟ ᱪᱮᱛᱟᱱ, ᱢᱟᱱᱮ ᱤᱧ ᱫᱩᱧ ᱵᱷᱟᱹᱵᱤ ᱞᱮᱫᱼᱟ ᱠᱤ ᱟᱨᱦᱚᱸ ᱪᱮᱛᱟᱱ ᱢᱮᱱᱟᱜᱼᱟ, ᱵᱟᱴ ᱱᱚᱰᱮ ᱫᱷᱟᱹᱵᱤᱡ ᱜᱮ ᱮᱱᱰ ᱟᱠᱟᱱᱟ᱾ ᱛᱚ ᱚᱸᱰᱮ ᱠᱷᱚᱱ ᱡᱚᱛᱚ ᱜᱮ ᱧᱮᱞᱚᱜ ᱠᱟᱱᱟ᱾ ᱟᱨ ᱥᱤᱲᱤ ᱠᱟᱹᱴᱤᱡ ᱰᱮᱧᱡᱟᱨ ᱫᱷᱟᱨᱟ ᱜᱮᱭᱟ, ᱧᱮᱞᱟᱯᱮ ᱱᱚᱝᱠᱟ, ᱢᱚᱛᱞᱚᱵ ᱨᱟᱹᱯᱩᱫ ᱨᱟᱹᱯᱩᱫ ᱫᱷᱟᱨᱟ ᱜᱮᱭᱟ᱾ ᱚᱠᱟ ᱫᱷᱟᱨᱟ ᱤᱭᱟᱹ ᱟᱠᱟᱱᱟ ᱥᱮ, ᱛᱚ ᱵᱟᱝ ᱨᱟᱹᱯᱩᱫᱚᱜᱼᱟ, ᱟᱭ ᱦᱳᱯ, ᱠᱤᱱᱛᱩ ᱠᱨᱟᱠ ᱫᱚ ᱠᱨᱟᱠ ᱟᱠᱟᱱᱟ᱾ ᱟᱨ ᱱᱚᱰᱮ ᱠᱷᱚᱱ ᱱᱚᱝᱠᱟ ᱥᱤᱴᱤ ᱧᱮᱞᱚᱜ ᱠᱟᱱᱟ, ᱯᱩᱨᱟᱹ ᱯᱩᱨᱤ ᱥᱤᱴᱤ ᱧᱮᱞᱚᱜ ᱠᱟᱱᱟ ᱱᱚᱰᱮ ᱠᱷᱚᱱ᱾ ᱠᱷᱟᱹᱞᱤ ᱴᱮᱢᱯᱚᱞ ᱜᱮ ᱵᱟᱭ ᱧᱮᱞᱚᱜ ᱠᱟᱱᱟ, ᱵᱟᱝᱠᱷᱟᱱ ᱫᱚᱨᱭᱟ ᱫᱚ ᱧᱮᱞᱚᱜ ᱠᱟᱱᱟ ᱱᱚᱛᱮ ᱨᱮ, ᱚᱱᱛᱮ ᱨᱮ ᱯᱩᱨᱟᱹ ᱮᱠᱫᱚᱢ ᱢᱮᱱᱟᱜᱼᱟ, ᱠᱮᱢᱮᱨᱟ ᱫᱚ ᱵᱟᱭ ᱧᱮᱞᱚᱜ ᱠᱟᱱᱟ᱾ ᱟᱨ ᱪᱮᱫ, ᱱᱟᱯᱟᱭ ᱜᱮᱭᱟ ᱦᱳᱴᱮᱞ᱾ ᱟᱨ ᱦᱚᱞᱟ ᱠᱟᱹᱴᱤᱡ ᱞᱮ ᱫᱟᱬᱟ ᱵᱟᱲᱟ ᱠᱮᱜᱼᱟ᱾ ᱮᱠᱪᱩᱭᱮᱞᱤ ᱦᱚᱞᱟ ᱢᱟᱱᱮ ᱚᱱᱠᱟ ᱡᱟᱹᱯᱤᱫ ᱠᱚ ᱵᱟᱝ ᱛᱟᱦᱮᱸ ᱞᱮᱱᱟ, ᱵᱟᱨ ᱯᱮ ᱫᱤᱱ ᱠᱷᱚᱱ ᱡᱟᱹᱯᱤᱫ ᱵᱟᱝ ᱛᱟᱦᱮᱸ ᱞᱮᱱᱟ, ᱛᱚ ᱢᱩᱰ ᱚᱱᱠᱟ ᱫᱟᱬᱟᱱ ᱵᱟᱠᱷᱨᱟ ᱤᱭᱟᱹ ᱵᱟᱠᱷᱨᱟ ᱵᱟᱝ ᱦᱩᱭᱩᱜ ᱠᱟᱱ ᱛᱟᱦᱮᱸᱫ᱾ ᱥᱮᱛᱟᱜ ᱨᱮᱦᱚᱸ ᱢᱟᱱᱮ ᱟᱞᱮ ᱡᱚᱴᱟᱣ ᱠᱚ ᱥᱟᱞᱟᱜ ᱯᱩᱨᱟᱹ ᱢᱚᱛᱞᱚᱵ ᱟᱠᱚ ᱦᱚᱸ ᱥᱮᱛᱟᱜ ᱨᱮᱠᱚ ᱫᱟᱬᱟ ᱞᱮᱜᱼᱟ, ᱟᱠᱚᱣᱟᱜ ᱦᱚᱸ ᱩᱱᱟᱹᱜ ᱥᱟᱺᱜᱤᱧ ᱠᱷᱚᱱ ᱠᱳᱞᱠᱟᱛᱟ ᱠᱷᱚᱱ ᱠᱚ ᱦᱮᱡ ᱟᱠᱟᱱᱟ, ᱛᱚ ᱩᱱᱠᱩ ᱦᱚᱸ ᱢᱩᱰ ᱵᱟᱭ ᱦᱩᱭᱩᱜ ᱠᱟᱱ ᱛᱟᱦᱮᱸᱫ ᱛᱟᱠᱚ᱾ ᱟᱫᱚ ᱡᱚᱛᱚ ᱦᱚᱲ ᱜᱮ ᱢᱮᱫᱦᱟ ᱠᱚ ᱜᱚᱥᱚ ᱠᱟᱛᱮ ᱞᱮ ᱫᱟᱬᱟᱱ ᱠᱟᱱ ᱛᱟᱦᱮᱸᱫ᱾ ᱟᱨ ᱟᱹᱭᱩᱵ ᱵᱮᱲᱟ ᱪᱤᱞᱤ ᱩᱱᱠᱩ ᱠᱟᱴᱠᱚᱢ ᱠᱚ ᱪᱤᱞᱤ ᱠᱚ ᱩᱱᱠᱩ ᱵᱟᱠᱚ ᱵᱷᱟᱡᱟ ᱠᱟᱛᱮ ᱵᱟᱠᱚ ᱫᱚᱦᱚ ᱠᱟᱠᱚᱣᱟ ᱥᱟᱭᱤᱰ ᱨᱮ, ᱩᱱᱠᱩ ᱠᱚᱞᱮ ᱡᱚᱢ ᱵᱟᱲᱟ ᱠᱮᱫ ᱠᱚᱛᱮ ᱨᱩᱣᱟᱹᱲ ᱮᱱᱟᱞᱮ᱾ ᱟᱨ ᱦᱮᱡ ᱠᱟᱛᱮ ᱱᱟᱭᱤᱴ ᱨᱮ ᱰᱤᱱᱟᱨ ᱠᱮᱜᱼᱟ ᱞᱮ᱾ ᱵᱟᱥ ᱤᱱᱟᱹᱜ ᱜᱮ, ᱡᱟᱹᱯᱤᱫ ᱠᱮᱜᱼᱟ ᱞᱮ, ᱥᱮᱛᱟᱜ ᱱᱤᱛᱚᱝ ᱵᱮᱨᱮᱫ ᱮᱱᱟᱹᱧ᱾ ᱟᱨ ᱦᱚᱞᱟ ᱡᱟᱹᱥᱛᱤ ᱡᱤᱱᱤᱥ ᱪᱮᱫ ᱦᱚᱸ ᱦᱩᱭ ᱮᱱᱟ, ᱛᱮᱦᱮᱧᱟᱜ ᱠᱳᱱᱟᱨᱠ ᱥᱮᱱᱟᱜ ᱨᱮᱭᱟᱜ ᱯᱞᱟᱱ ᱢᱮᱱᱟᱜᱼᱟ᱾ ᱚᱱᱟ ᱢᱟᱲᱟᱝ ᱨᱮ ᱥᱮᱛᱟᱜ ᱨᱮ ᱥᱤ ᱵᱤᱪ ᱨᱮᱞᱮ ᱜᱟᱹᱫᱩᱜᱼᱟ, ᱛᱟᱨᱯᱚᱨᱮ ᱚᱰᱚᱠᱮᱜᱼᱟ ᱞᱮ᱾ ᱛᱟᱨᱯᱚᱨᱮ ᱱᱟᱦᱟᱜ ᱞᱮ ᱚᱰᱚᱠᱚᱜᱼᱟ ᱞᱮ᱾ ᱛᱚ ᱤᱧ ᱠᱟᱹᱴᱤᱡ ᱱᱚᱰᱮ ᱥᱮᱯ ᱛᱮ ᱟᱬᱜᱚ ᱞᱮᱱ ᱜᱤᱧ, ᱛᱟᱨᱯᱚᱨᱮ ᱨᱩᱢ ᱛᱤᱧ ᱥᱮᱱᱚᱜᱼᱟ᱾ ᱨᱩᱢ ᱢᱚᱛᱞᱚᱵ ᱱᱟᱭᱤᱴ ᱢᱳᱰ ᱨᱮ ᱪᱮᱫ ᱞᱮᱠᱟ ᱧᱮᱞᱚᱜᱼᱟ, ᱧᱮᱞ ᱫᱮᱠᱷᱟᱣ ᱟᱯᱮ ᱠᱟᱹᱱᱟᱹᱧ᱾ ᱛᱟᱯᱚᱨᱮ ᱫᱚᱨᱭᱟ ᱛᱮᱵᱚᱱ ᱥᱮᱱᱚᱜᱼᱟ᱾ ᱥᱳ ᱱᱚᱣᱟ ᱤᱧ ᱜᱤᱧ ᱠᱷᱩᱞᱟᱹᱣ ᱞᱮᱜᱼᱟ, ᱛᱚ ᱤᱧᱟᱹᱜ ᱡᱤᱢᱢᱮᱫᱟᱨᱤ ᱠᱟᱱᱟ ᱡᱮ ᱤᱧ ᱵᱚᱱᱫ ᱠᱟᱜ ᱢᱟ᱾ ᱮᱠᱪᱩᱭᱮᱞᱤ ᱱᱚᱣᱟ ᱫᱚ ᱨᱩᱢ ᱠᱟᱱᱟ, ᱟᱨ ᱱᱚᱰᱮ ᱟᱨ ᱢᱤᱫᱴᱟᱝ ᱜᱳᱯᱨᱳ ᱛᱤᱧ ᱫᱚᱦᱚ ᱟᱠᱟᱫ᱾ ᱱᱚᱣᱟ ᱫᱚ ᱜᱳᱯᱨᱳ ᱥᱴᱮᱱᱰ ᱠᱟᱱᱟ, ᱯᱟᱣᱟᱨ ᱵᱮᱝᱠ᱾ ᱟᱨ ᱱᱚᱣᱟ ᱯᱮ ᱧᱮᱞᱮᱜᱼᱟ, ᱱᱚᱣᱟ ᱫᱚ ᱵᱳᱴ ᱨᱮᱭᱟᱜ ᱥᱯᱤᱠᱟᱨ ᱠᱟᱱᱟ, ᱟᱨ ᱟᱹᱰᱤ ᱦᱩᱰᱤᱧ ᱦᱩᱰᱤᱧ ᱜᱮᱭᱟ, ᱢᱚᱛᱞᱚᱵ ᱤᱛᱱᱟ ᱪᱷᱳᱴᱟ, ᱢᱚᱛᱞᱚᱵ ᱢᱟᱪᱤᱥ ᱠᱟ ᱤᱭᱟᱹ ᱡᱮᱥᱟ, ᱟᱨ ᱥᱟᱣᱩᱱᱰ ᱫᱚ ᱟᱹᱰᱤ ᱠᱚᱲᱟ ᱜᱮᱭᱟ, ᱢᱚᱛᱞᱚᱵ ᱟᱹᱰᱤ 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 ᱵᱚᱦᱩᱛ ᱥᱟᱰᱮᱭᱟ᱾ ᱦᱚᱞᱟ ᱧᱮᱞ ᱱᱚᱣᱟ ᱫᱚ ᱪᱮᱫ ᱵᱟᱹᱨᱩᱫ ᱠᱟᱱᱟᱧ ᱢᱮᱱᱟ, ᱚᱱᱮ ᱡᱟᱦᱟᱸ ᱞᱮᱠᱟ ᱠᱤ ᱜᱤᱫᱽᱨᱟᱹ ᱡᱚᱠᱷᱚᱱ ᱚᱱᱟ ᱯᱟᱴᱟᱠᱟ ᱵᱟᱵᱚ ᱤᱭᱟᱹ ᱛᱟᱦᱮᱸᱫ, ᱯᱟᱴᱟᱠᱟ ᱞᱮᱠᱟ ᱧᱮᱞᱚᱜ ᱠᱟᱱᱟ, ᱵᱟᱥ ᱚᱱᱟ ᱠᱟᱞᱟᱨᱯᱷᱩᱞ ᱯᱟᱴᱟᱠᱟ᱾ ᱟᱨ ᱱᱚᱣᱟ ᱛᱮᱜᱮ ᱥᱮᱨᱮᱧ ᱟᱸᱡᱚᱢ ᱵᱟᱲᱟᱭᱮᱫ ᱟᱹᱧ, ᱢᱩᱵᱷᱤ ᱠᱚᱧ ᱧᱮᱞᱮᱫᱼᱟ᱾ ᱟᱨ ᱴᱤᱵᱷᱤ ᱢᱟ ᱟᱞᱮ ᱢᱟ ᱚᱠᱚᱭ ᱦᱚᱸ ᱵᱟᱞᱮ ᱤᱭᱩᱡᱮᱜᱼᱟ ᱴᱤᱵᱷᱤ ᱢᱟ 2-3 ᱫᱤᱱ ᱠᱷᱚᱱ᱾ ᱥᱳ ᱟᱨ ᱱᱤᱝᱠᱟᱹ ᱜᱮ ᱢᱮᱱᱟᱜᱼᱟ᱾ ᱟᱨ ᱡᱚᱛᱚ ᱠᱷᱚᱱ ᱤᱱᱴᱟᱨᱮᱥᱴᱤᱝ ᱡᱤᱱᱤᱥ ᱫᱚ ᱱᱚᱣᱟ ᱠᱟᱱᱟ, ᱟᱨ ᱤᱧ ᱡᱚᱴᱟᱧ ᱢᱮᱛᱟᱭᱟ ᱱᱚᱣᱟᱧ, ᱱᱚᱝᱠᱟᱱᱟᱜ ᱤᱧ ᱢᱤᱫᱴᱟᱝ ᱠᱤᱨᱤᱧᱟᱹᱧ ᱢᱮ ᱦᱟᱸᱜ, ᱟᱨ ᱵᱟᱥ ᱜᱟᱱᱟ ᱥᱩᱱᱮᱝᱜᱮ ᱤᱥᱢᱮ᱾ ᱟᱨ ᱢᱟᱱᱮ ᱥᱟᱣᱩᱱᱰ ᱦᱚᱸ ᱟᱹᱰᱤ ᱠᱚᱲᱟ ᱜᱮᱭᱟ, ᱟᱸᱡᱚᱢᱟᱯᱮ᱾ ᱟᱨ ᱦᱤᱱᱫᱤ ᱪᱮᱱᱮᱞ, ᱦᱤᱱᱫᱤ ᱥᱮᱨᱮᱧ ᱯᱚᱠᱟ ᱞᱮᱠᱷᱟᱱ ᱠᱚᱯᱤᱨᱟᱭᱤᱴ ᱦᱤᱡᱩᱜᱼᱟ, ᱛᱚ ᱚᱱᱟ ᱠᱷᱟᱹᱛᱤᱨ ᱥᱟᱱᱛᱟᱲ ᱥᱮᱨᱮᱧ ᱟᱸᱡᱚᱢ ᱦᱩᱭᱩᱜᱼᱟ᱾ ᱛᱚ ᱢᱚᱛᱞᱚᱵ ᱯᱩᱨᱟᱹ ᱨᱩᱢ ᱥᱟᱰᱮᱭᱟ᱾ ᱢᱟᱱᱮ ᱢᱤᱫᱴᱟᱝ ᱯᱷᱳᱱ ᱨᱮ ᱤᱧᱟᱹᱜ ᱠᱚᱬ ᱨᱮ ᱛᱟᱦᱮᱸ ᱠᱟᱱᱟ᱾ ᱟᱪᱪᱷᱟ, ᱚᱱᱟ ᱟᱨ ᱢᱤᱫᱴᱟᱝ ᱨᱩᱢ ᱢᱮᱱᱟᱜᱼᱟ, ᱚᱱᱟ ᱯᱟᱥᱴᱟ ᱨᱮ ᱢᱮᱱᱟᱜᱼᱟ᱾ ᱟᱨ ᱱᱚᱝᱠᱟ ᱵᱟᱞᱠᱚᱱᱤ ᱛᱮ ᱚᱰᱚᱠᱚᱜ ᱠᱷᱟᱱ ᱱᱚᱝᱠᱟ ᱱᱟᱨᱤᱭᱮᱞ ᱯᱮᱲ ᱢᱤᱫᱴᱟᱝ ᱥᱟᱢᱟᱝ ᱨᱮ ᱢᱮᱱᱟᱜᱼᱟ᱾ ᱟᱨ ᱪᱮᱫ ᱱᱚᱝᱠᱟ ᱠᱚᱞᱳᱱᱤ ᱞᱮᱠᱟ ᱢᱮᱱᱟᱜᱼᱟ, ᱵᱟᱴ ᱤᱭᱟᱹ ᱢᱮᱱ ᱥᱤ ᱵᱤᱪ ᱡᱟᱦᱟᱸ ᱵᱞᱩ ᱵᱤᱪ ᱢᱮᱱᱟᱜᱼᱟ, ᱚᱸᱰᱮ ᱠᱷᱚᱱ ᱫᱚ ᱟᱹᱰᱤ ᱥᱟᱺᱜᱤᱧ ᱨᱮ ᱢᱮᱱᱟᱜ ᱞᱮᱭᱟ, ᱜᱳᱞᱰᱮᱱ ᱵᱤᱪ ᱫᱷᱟᱨᱟ ᱫᱷᱟᱨᱮ ᱨᱮ᱾ ᱥᱳ ᱧᱮᱞ ᱞᱮᱜᱼᱟ ᱞᱮ, ᱚᱴᱳ ᱛᱮᱜᱮ ᱞᱮ ᱥᱮᱱᱚᱜ ᱦᱤᱡᱩᱜ ᱠᱟᱱᱟ᱾ ᱛᱚ ᱛᱮᱦᱮᱧ ᱦᱚᱸ ᱚᱴᱳ ᱛᱮᱜᱮ ᱡᱟᱦᱟᱸ ᱥᱮᱫ ᱱᱟᱦᱟᱜ ᱞᱮ ᱥᱮᱱᱚᱜᱼᱟ᱾ ᱛᱚ ᱧᱮᱞ ᱦᱟᱛᱟᱲ ᱯᱮ, ᱱᱤᱛᱚᱜ ᱢᱟᱱᱮ ᱜᱟᱹᱫᱷᱩᱣᱟᱹᱜ ᱞᱮ ᱥᱮᱱᱚᱜᱼᱟ, ᱟᱨ ᱜᱟᱹᱫᱷᱩᱣᱟᱹᱜ ᱯᱚᱨᱮ ᱱᱚᱣᱟ ᱵᱞᱚᱜ ᱫᱚᱵᱚᱱ ᱮᱱᱰᱟ᱾ ᱛᱟᱨᱯᱚᱨᱮ ᱜᱟᱹᱫᱷᱩᱣᱟᱹᱜ ᱢᱚᱛᱞᱚᱵ ᱜᱟᱰᱟ ᱛᱮᱜᱮ, ᱤᱭᱟᱹ ᱥᱚᱢᱩᱫᱨᱚ ᱛᱮᱜᱮ ᱱᱟᱦᱟᱜ ᱵᱚᱱ ᱥᱮᱱᱚᱜᱼᱟ᱾ ᱪᱚᱞᱚ᱾ ᱡᱚᱦᱟᱨ ᱜᱮ, ᱤᱧᱟᱹᱜ ᱧᱩᱛᱩᱢ ᱫᱚ ᱚᱱᱟᱢᱤᱠᱟ ᱠᱟᱱᱟ ᱟᱨ ᱟᱞᱮ ᱫᱚ ᱯᱩᱨᱤ ᱦᱮᱡ ᱠᱟᱱᱟᱞᱮ᱾ ᱟᱪᱪᱷᱟ, ᱦᱳ ᱜᱮᱭᱟ, ᱦᱳ ᱜᱮᱭᱟ᱾ ᱦᱳ ᱜᱮᱭᱟ ᱠᱭᱟ? ᱟᱫᱚ ᱟᱨ ᱱᱤᱛᱚᱝ ᱫᱚ ᱨᱩᱢ ᱠᱷᱚᱱ ᱥᱤ ᱵᱤᱪ ᱫᱷᱟᱨᱮ ᱛᱮᱞᱮ ᱥᱮᱱᱚᱜ ᱠᱟᱱᱟ᱾ ᱢᱚᱛᱞᱚᱵ ᱦᱚᱞᱟ ᱤᱧ ᱵᱟᱹᱧ ᱜᱟᱹᱫᱤ ᱠᱟᱱᱟ, ᱛᱚ ᱚᱱᱟ ᱠᱷᱟᱹᱛᱤᱨ ᱜᱟᱹᱫᱤᱜ ᱞᱟᱹᱜᱤᱫ ᱱᱟᱦᱟᱜ ᱞᱮ᱾ ᱮᱠᱫᱚᱢ ᱰᱩᱵᱠᱤ 2-3 ᱜᱷᱚᱱᱴᱟ ᱞᱟᱜᱟᱱᱟ ᱦᱮ ᱟᱵᱷᱤ᱾ ᱟᱨ ᱢᱚᱛᱞᱚᱵ ᱯᱞᱟᱱᱤᱝ ᱛᱟᱦᱮᱸ ᱞᱮᱱᱟ ᱥᱮᱛᱟᱜ 5ᱴᱟ, 5 ᱵᱟᱡᱮ ᱞᱮ ᱥᱮᱱᱚᱜᱼᱟ ᱢᱮᱱᱛᱮ, ᱟᱨ ᱱᱤᱛᱚᱜ 5:30 ᱥᱮ 6, 7 ᱦᱩᱭᱮᱱᱟ᱾ ᱟᱨ ᱫᱟᱜ ᱯᱩᱨᱟᱹ ᱵᱞᱩ ᱜᱮ ᱧᱮᱞᱚᱜ ᱠᱟᱱᱟ᱾ ᱟᱨ ᱛᱮᱦᱮᱧ ᱵᱷᱟᱹᱵᱤ ᱤᱧ ᱫᱟᱜ ᱵᱷᱤᱛᱤᱨ ᱨᱮ ᱱᱟᱦᱟᱜ ᱜᱟᱹᱫᱷᱩᱣᱟᱹᱜ ᱤᱧ, ᱢᱮᱱᱠᱷᱟᱱ ᱜᱳᱯᱨᱳᱧ ᱤᱫᱤᱭᱟ ᱥᱮ ᱵᱟᱝᱟ, ᱪᱮᱫᱟᱜ ᱥᱮ ᱱᱚᱣᱟ ᱨᱮ ᱚᱱᱟ ᱤᱭᱟᱹᱴᱟ ᱵᱟᱹᱱᱩᱜ ᱟᱹᱱᱤᱡ, ᱫᱟᱜ ᱵᱚᱞᱚᱱᱟ ᱯᱟᱪᱮᱫ, ᱯᱷᱮᱨ ᱵᱷᱤ ᱴᱨᱟᱭ ᱟᱹᱧ᱾ ᱟᱨ ᱜᱟᱹᱫᱷᱤᱜ ᱟᱵᱚᱱ ᱡᱚᱛᱚ ᱦᱚᱲ᱾ ᱫᱮᱞᱟ ᱢᱟ᱾ ᱥᱳ ᱜᱟᱹᱫᱤ ᱵᱟᱲᱟ ᱠᱟᱛᱮ ᱦᱮᱡ ᱠᱟᱛᱮ ᱨᱩᱢ ᱨᱮ ᱜᱟᱹᱫᱤ ᱠᱟᱛᱮ ᱯᱩᱨᱟᱹ ᱮᱠᱫᱚᱢ ᱯᱷᱨᱮᱥ ᱟᱠᱟᱱᱟᱹᱧ᱾ ᱢᱤᱫ ᱫᱤᱱ ᱢᱚᱛᱞᱚᱵ 24 ᱟᱣᱟᱨᱥ ᱛᱟᱨᱮ ᱯᱩᱨᱤ ᱨᱮ ᱦᱩᱭᱮᱱᱟ᱾ ᱥᱳ ᱟᱨ ᱱᱚᱣᱟ ᱵᱷᱤᱰᱤᱭᱳ ᱱᱚᱰᱮ ᱜᱮᱵᱚᱱ ᱮᱱᱰᱟ᱾ ᱟᱨ ᱱᱮᱠᱥᱴ ᱛᱮᱦᱮᱧ ᱦᱟᱸᱜ ᱞᱮ ᱥᱮᱱᱚᱜ ᱠᱟᱱᱟ ᱚᱠᱟᱛᱮ, ᱢᱚᱛᱞᱚᱵ ᱚᱱᱟ ᱢᱟᱲᱟᱝ ᱨᱮ ᱞᱟᱹᱭᱮᱫ ᱯᱮ ᱠᱚᱨᱟᱣ ᱠᱚ ᱥᱮᱫ᱾ ᱟᱨ ᱡᱩᱫᱤ ᱱᱮᱠᱥᱴ ᱵᱷᱤᱰᱤᱭᱳ ᱧᱮᱞ ᱥᱟᱱᱟᱭᱮᱫ ᱯᱮ ᱮᱱᱠᱷᱟᱱ ᱱᱚᱣᱟ ᱪᱮᱱᱮᱞ ᱥᱟᱵᱥᱠᱨᱟᱭᱤᱵ ᱯᱮ ᱟᱨ ᱱᱚᱣᱟ ᱵᱷᱤᱰᱤᱭᱳ ᱞᱟᱭᱤᱠ ᱯᱮ᱾ ᱟᱨ ᱡᱩᱫᱤ ᱵᱷᱤᱰᱤᱭᱳ ᱯᱮ ᱡᱟᱦᱟᱱᱟᱜ ᱠᱚᱢᱮᱱᱴ ᱥᱟᱱᱟᱭᱮᱫ ᱯᱮ, ᱠᱚᱢᱮᱱᱴ ᱯᱮ, ᱡᱟᱦᱟᱱᱟᱜ ᱠᱚᱥᱪᱮᱱ ᱢᱮᱱᱟᱜ ᱠᱷᱟᱱ᱾ ᱟᱨ ᱱᱤᱭᱟᱹ ᱦᱤᱞᱳᱜ ᱟᱹᱰᱤ ᱫᱤᱱ ᱫᱤᱱ ᱯᱚᱨᱮ ᱵᱷᱤᱰᱤᱭᱳ ᱦᱤᱡᱩᱜ ᱠᱟᱱᱟ, ᱛᱚ ᱯᱩᱨᱤ ᱴᱨᱤᱯ ᱫᱚ ᱯᱟᱞᱮᱫ ᱠᱚᱱᱴᱤᱱᱤᱭᱩ ᱜᱮ ᱦᱤᱡᱩᱜᱼᱟ᱾ ᱟᱨ ᱪᱮᱫ ᱤᱧ ᱞᱟᱹᱭᱟ, ᱟᱹᱰᱤ ᱢᱚᱡᱟ ᱵᱩᱡᱷᱟᱹᱜ ᱠᱟᱱᱟ᱾ ᱥᱳ ᱟᱯᱮ ᱦᱚᱸ ᱢᱚᱡᱟ ᱦᱟᱛᱟᱣ ᱯᱮ, ᱱᱮᱠᱥᱴ ᱵᱷᱤᱰᱤᱭᱳ ᱧᱮᱞ ᱦᱤᱡᱩᱜ ᱯᱮ᱾ ᱴᱟᱴᱟ᱾